ᱡᱚᱦᱟᱨ ᱜᱮ ᱥᱟᱱᱟᱢ ᱜᱟᱛᱮ ᱠᱚ, ᱤᱧ ᱥᱩᱢᱚᱛᱤ ᱦᱟᱸᱥᱫᱟ᱾ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱟᱛᱮ ᱟᱯᱮ ᱠᱚ ᱛᱟᱞᱟᱨᱤᱧ ᱦᱮᱡ ᱥᱮᱴᱮᱨ ᱟᱠᱟᱱᱟ᱾ ᱟᱨ ᱪᱮᱫ ᱞᱮᱠᱟ, ᱱᱟᱯᱟᱭ ᱜᱮᱛᱚ? ᱦᱮᱸ, ᱟᱞᱮ ᱦᱚᱸ ᱱᱟᱯᱟᱭ ᱜᱮ ᱦᱮᱱᱟᱜ ᱞᱮᱭᱟ᱾ ᱟᱨ ᱴᱷᱤᱠ ᱜᱮᱭᱟ ᱛᱚᱵᱮ, ᱟᱫᱚ ᱪᱮᱫ ᱵᱷᱤᱰᱤᱭᱳᱧ ᱟᱹᱜᱩ ᱟᱠᱟᱫ ᱛᱟᱵᱚᱱᱟ, ᱚᱱᱟᱜᱮ ᱱᱤᱛᱚᱜ ᱫᱚᱵᱚᱱ ᱧᱮᱞ ᱜᱚᱫ ᱞᱮᱜᱮ᱾ ᱟᱨ ᱠᱩᱥᱤᱭᱟᱜ ᱠᱷᱟᱱ ᱦᱟᱸᱜ ᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱵᱟᱯᱮ ᱠᱩᱥᱤᱭᱟᱜ ᱨᱮᱦᱚᱸ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱟᱨ ᱵᱷᱤᱰᱤᱭᱳ ᱪᱮᱫ ᱞᱮᱠᱟ ᱦᱩᱭ ᱟᱠᱟᱱᱟ᱾ ᱪᱚᱞᱚ ᱛᱚᱵᱮ ᱱᱤᱛᱚᱜ ᱫᱚ ᱵᱷᱤᱰᱤᱭᱳ ᱜᱮᱵᱚ ᱮᱛᱚᱦᱚᱵ ᱜᱚᱫ ᱞᱮᱜᱮ᱾ ᱱᱚᱜᱼᱚᱭ ᱢᱩᱱᱜᱟᱹ ᱫᱟᱨᱮ ᱱᱚᱣᱟᱧ ᱯᱮᱴᱮᱡᱟ ᱟᱨ ᱠᱟᱹᱴᱤᱡ ᱛᱮᱦᱮᱧ ᱫᱚᱧ ᱤᱥᱤᱱᱟ᱾ ᱱᱚᱜᱼᱚᱭ ᱧᱮᱞ ᱧᱟᱢᱮᱫᱼᱟ ᱵᱚᱱ, ᱱᱚᱜᱼᱚ ᱱᱚᱝᱠᱟ ᱢᱩᱱᱜᱟᱹ ᱫᱚ ᱫᱟᱨᱮᱜᱼᱟ᱾ ᱟᱹᱰᱤ ᱢᱟᱨᱟᱝ ᱫᱟᱨᱮ ᱠᱟᱱᱟ᱾ ᱟᱫᱚ ᱛᱤᱭᱳᱜ ᱜᱮᱛᱚ ᱢᱩᱥᱠᱤᱞᱟ᱾ ᱟᱹᱰᱤ ᱪᱮᱫ ᱠᱟᱛᱮᱧ ᱛᱤᱭᱳᱜᱟ? ᱚᱱᱟ ᱠᱟᱹᱴᱤᱡ ᱤᱧ ᱛᱤᱭᱳᱜ ᱞᱟᱹᱜᱤᱫ᱾ ᱟᱹᱰᱤ ᱢᱟᱨᱟᱝ ᱫᱟᱨᱮ ᱠᱟᱱᱟ ᱱᱚᱣᱟ ᱫᱚ᱾ ᱟᱨ ᱱᱚᱰᱮ ᱯᱷᱮᱰᱟᱛ ᱠᱟᱱᱟ᱾ ᱟᱨ ᱱᱚᱰᱮ ᱫᱮᱡᱚᱜ ᱦᱚᱸᱛᱚ ᱵᱟᱢ ᱫᱮᱡ ᱫᱟᱲᱮᱭᱟᱜᱼᱟ᱾ ᱱᱚᱜᱼᱚ ᱱᱚᱝᱠᱟ ᱧᱮᱞᱚᱜᱼᱟ ᱢᱩᱱᱜᱟᱹ ᱫᱟᱨᱮ᱾ ᱱᱚᱜᱼᱚᱭ ᱢᱩᱱᱜᱟᱹ ᱫᱟᱨᱮ ᱵᱚᱱ ᱧᱮᱞᱮᱜᱼᱟ᱾ ᱚᱠᱚᱭ ᱠᱚᱯᱮ ᱧᱮᱞ ᱠᱟᱜᱼᱟ ᱥᱮ ᱵᱟᱝᱟ? ᱢᱩᱱᱜᱟᱹ ᱫᱟᱨᱮ ᱧᱮᱞ ᱠᱟᱜ ᱛᱟᱵᱚᱱ ᱯᱮ᱾ ᱟᱯᱮ ᱱᱚᱣᱟ ᱦᱩᱰᱤᱧ ᱫᱟᱨᱮ ᱨᱮᱱᱟᱜ ᱜᱤᱧ ᱯᱮᱴᱮᱡᱟ, ᱠᱟᱹᱡ ᱫᱟᱨᱟᱝ ᱢᱮᱱᱟᱜᱼᱟ, ᱚᱱᱟᱜᱤᱧ ᱯᱮᱴᱮᱡ ᱤᱫᱤ᱾ ᱦᱚᱸᱜᱼᱚᱭ ᱱᱮᱧ ᱯᱮᱴᱮᱡ ᱟᱹᱜᱩ ᱟᱠᱟᱫᱟ᱾ ᱟᱨ ᱱᱚᱣᱟ ᱜᱮ ᱱᱤᱛᱚᱜ ᱫᱚᱧ ᱥᱮᱞᱟᱭᱟ᱾ ᱟᱫᱚ ᱰᱷᱮᱨ ᱫᱚ ᱵᱟᱹᱧ ᱯᱮᱴᱮᱡ ᱫᱟᱲᱮᱭᱟᱫᱟ, ᱚᱱᱮ ᱫᱟᱨᱮ ᱢᱟᱵᱚᱱ ᱧᱮᱞ ᱠᱮᱫ ᱜᱮᱭᱟ, ᱟᱹᱰᱤ ᱪᱮᱛᱟᱱ ᱨᱮ ᱦᱮᱱᱟᱜᱼᱟ, ᱛᱤ ᱛᱮᱦᱚᱸ ᱵᱟᱭ ᱥᱮᱴᱮᱨᱚᱜ ᱠᱟᱱᱟ᱾ ᱱᱤᱱᱟᱹᱜ ᱜᱤᱧ ᱥᱮᱴᱮᱨ ᱫᱟᱲᱮᱭᱟᱫᱟ, ᱤᱱᱟᱹᱜᱮ ᱱᱤᱛᱚᱜ ᱫᱚᱧ ᱥᱟᱞᱟᱭᱟ᱾ ᱟᱫᱚ ᱯᱮᱴᱮᱡ ᱥᱟᱞᱟ, ᱢᱩᱱᱜᱟᱹ ᱟᱲᱟᱜ ᱫᱚ ᱠᱟᱹᱴᱤᱡ ᱵᱟᱪᱷᱟᱣ ᱦᱩᱭᱩᱜᱼᱟ, ᱛᱤᱡᱩ ᱠᱚᱠᱚ ᱯᱚᱴᱚᱢ ᱠᱚᱜ ᱜᱮᱭᱟ, ᱵᱤᱸᱫᱤ ᱠᱚᱠᱚ ᱛᱟᱦᱮᱱ ᱜᱮᱭᱟ, ᱟᱨ ᱠᱚᱴᱟ ᱦᱚᱸ ᱠᱚᱴᱟ ᱦᱩᱭᱩᱜ ᱜᱮᱭᱟ᱾ ᱟᱫᱚ ᱦᱚᱲ ᱛᱮ ᱵᱟᱠᱚ ᱧᱮᱞᱚᱜᱼᱟ, ᱛᱚ ᱚᱱᱟᱛᱮ ᱢᱟᱲᱟᱝ ᱨᱮ ᱤᱧ ᱫᱚ ᱵᱟᱱᱟᱨ ᱫᱷᱟᱨᱮ ᱠᱷᱚᱱ ᱤᱧ ᱧᱮᱞ ᱮᱫᱟ, ᱟᱨ ᱧᱮᱞ ᱠᱟᱛᱮ ᱤᱧ ᱦᱚᱫ ᱮᱫᱟ ᱱᱤᱛᱚᱜ ᱫᱚ᱾ ᱟᱨ ᱱᱚᱣᱟ ᱨᱮ ᱚᱱᱟ ᱰᱟᱱᱴᱤᱡ ᱡᱩᱫᱤ ᱢᱮᱥᱟᱜᱼᱟ, ᱢᱩᱱᱜᱟᱹ ᱟᱲᱟᱜ ᱫᱚ ᱰᱟᱴᱟ ᱨᱮ ᱫᱚᱢᱮ ᱨᱮᱰᱮᱫᱚᱜᱼᱟ, ᱚᱱᱟᱛᱮ ᱟᱹᱰᱤ ᱡᱳᱨ ᱤᱭᱟᱹ ᱠᱟᱛᱮ ᱦᱚᱫ ᱞᱮᱱᱟ ᱢᱩᱱᱜᱟᱹ ᱟᱲᱟᱜ ᱫᱚ᱾ ᱤᱥᱤᱱ ᱫᱚ ᱢᱤᱫ ᱜᱷᱟᱹᱲᱤ ᱛᱮ ᱤᱥᱤᱱᱚᱜᱼᱟ, ᱠᱤᱱᱛᱩ ᱢᱮᱦᱱᱚᱛ ᱜᱮᱭᱟ᱾ ᱚᱱᱟ ᱠᱷᱟᱰᱟ ᱛᱮᱫ, ᱰᱟᱱᱴᱤᱡ ᱛᱮᱫ ᱢᱮᱥᱟᱜ ᱜᱮᱭᱟ, ᱠᱷᱟᱰᱟᱧ ᱞᱟᱹᱭᱫᱟ, ᱰᱟᱱᱴᱤᱡ ᱛᱮᱫ᱾ ᱴᱷᱟᱱᱰᱟ ᱠᱟᱹᱴᱤᱡ ᱞᱟᱜᱟᱣ ᱠᱟᱣᱫᱤᱧᱟ, ᱫᱚᱢᱮᱧ ᱩᱫᱽᱜᱟᱹᱨᱚᱜᱼᱟ, ᱚᱱᱟ ᱫᱟᱬᱟᱱᱤᱧ ᱪᱟᱞᱟᱜ ᱫᱚ ᱫᱚᱢᱮ ᱩᱫᱽᱜᱟᱹᱨ ᱠᱟᱱᱟ ᱥᱮ, ᱟᱫᱚ ᱚᱱᱟᱛᱮ ᱴᱷᱟᱱᱰᱟ ᱠᱟᱹᱴᱤᱡ ᱞᱟᱜᱟᱣ ᱠᱟᱱᱟ, ᱦᱚᱴᱚᱜ ᱠᱚ ᱵᱟᱹᱭᱥᱟᱹᱣ ᱵᱟᱹᱭᱥᱟᱹᱣ ᱜᱤᱧ ᱵᱩᱡᱷᱟᱹᱣ ᱮᱫᱟ᱾ ᱟᱫᱚ ᱴᱷᱤᱠ ᱜᱮᱭᱟ, ᱟᱫᱚ ᱵᱚ ᱥᱟᱞᱟ ᱜᱚᱫ ᱞᱮᱜᱮ, ᱟᱫᱚ ᱥᱟᱞᱟ ᱠᱟᱛᱮ ᱟᱨ ᱵᱚ ᱤᱥᱤᱱᱟ ᱟᱫᱚ᱾ ᱤᱱᱟᱹᱜ ᱤᱧ ᱥᱮᱞᱟ ᱠᱟᱜᱼᱟ, ᱢᱤᱫᱴᱟᱹᱝ ᱥᱮᱞᱟ ᱛᱮᱜᱮ ᱟᱹᱰᱤ ᱜᱷᱟᱹᱲᱤᱡ ᱥᱚᱢᱚᱭᱮ ᱦᱟᱛᱟᱣᱮᱫ ᱛᱤᱧᱟᱹ᱾ ᱢᱩᱱᱜᱟᱹ ᱟᱲᱟᱜ ᱦᱚᱫ ᱛᱚ ᱚᱱᱮ ᱵᱩᱡᱮᱫ ᱜᱮᱭᱟᱵᱚᱱ, ᱟᱹᱰᱤ ᱜᱷᱟᱹᱲᱤᱡ ᱥᱮ ᱦᱟᱛᱟᱣᱟ ᱥᱚᱢᱚᱭ ᱜᱮ᱾ ᱢᱤᱫᱴᱟᱹᱝ ᱢᱤᱫᱴᱟᱹᱝ ᱮᱢ ᱦᱚᱫ ᱡᱟᱨᱣᱟᱭᱮᱫᱟ ᱟᱨ ᱰᱟᱹᱱᱴᱤᱡ ᱛᱮᱫ ᱠᱟᱹᱴᱤᱡ ᱢᱮᱥᱟ ᱛᱟᱦᱮᱱ ᱠᱷᱟᱱ ᱫᱚ ᱟᱫᱚ ᱵᱮᱴᱟ ᱦᱚᱸ ᱵᱟᱭ ᱡᱚᱢ ᱞᱟᱹᱜᱤᱫᱚᱜ ᱛᱤᱧᱟᱹ᱾ ᱚᱱᱟ ᱪᱤᱠᱟᱹ ᱟᱫᱚ ᱤᱧ ᱫᱚ ᱠᱟᱹᱴᱤᱡ ᱢᱮᱦᱱᱚᱛ ᱧᱚᱜ ᱠᱟᱛᱮ ᱜᱤᱧ ᱦᱚᱫᱟ ᱦᱚᱫ ᱫᱚ᱾ ᱟᱫᱚ ᱴᱷᱤᱠ ᱜᱮᱭᱟ ᱛᱚᱵᱮ ᱱᱟᱜ ᱤᱧ ᱱᱚᱜᱼᱚᱭ ᱤᱧ ᱦᱚᱫ ᱪᱟᱵᱟ ᱜᱚᱫᱮᱜᱼᱟ᱾ ᱟᱨ ᱠᱟᱹᱴᱤᱡ ᱛᱟᱞᱟᱝ ᱢᱮᱱᱟᱜᱼᱟ, ᱚᱱᱟ ᱢᱤᱫᱴᱟᱹᱝ ᱢᱮᱱᱟᱜᱼᱟ, ᱤᱱᱟᱹ ᱦᱚᱫ ᱞᱮᱠᱷᱟᱱ ᱦᱩᱭᱮᱱᱟ᱾ ᱚᱱᱮᱧ ᱢᱮᱱ ᱠᱮᱫ ᱫᱚ, ᱢᱩᱱᱜᱟᱹ ᱟᱲᱟᱜ ᱫᱚ ᱰᱟᱹᱱᱴᱤᱡ ᱫᱚ ᱠᱟᱹᱴᱤᱡ ᱦᱚᱸ ᱢᱮᱥᱟ ᱵᱟᱭ ᱜᱟᱱᱚᱜᱼᱟ᱾ ᱚᱱᱟ ᱢᱤᱫᱴᱟᱹᱝ ᱵᱟᱨᱭᱟ ᱡᱟᱦᱟᱸ ᱠᱚ ᱯᱟᱨᱚᱢ ᱜᱚᱫ ᱟᱠᱟᱱᱟ, ᱚᱱᱟ ᱦᱚᱸ ᱯᱟᱸᱡᱟ ᱯᱟᱸᱡᱟ ᱛᱮ ᱱᱟᱦᱟᱜ ᱤᱧ ᱡᱚᱛᱚᱧ ᱦᱚᱫ ᱪᱟᱵᱟᱭᱮᱫᱟ᱾ ᱦᱚᱫ ᱦᱩᱭ ᱠᱮᱜᱼᱟᱹᱧ ᱱᱤᱛᱚᱜ ᱫᱚ, ᱟᱨ ᱚᱱᱟ ᱰᱟᱹᱱᱴᱤᱡ ᱠᱚᱦᱚᱧ ᱯᱟᱸᱡᱟ ᱪᱟᱵᱟ ᱠᱮᱜᱼᱟ᱾ ᱟᱨ ᱱᱤᱛᱚᱜ ᱫᱚ ᱢᱩᱱᱜᱟᱹ ᱟᱲᱟᱜ ᱫᱚᱠᱚ ᱢᱮᱱᱟ ᱵᱟᱠᱚ ᱜᱮᱫᱟ, ᱯᱟᱹᱦᱤᱞ ᱠᱷᱚᱱ ᱜᱤᱧ ᱟᱸᱡᱚᱢ ᱟᱹᱜᱩ ᱟᱠᱟᱫᱼᱟ ᱜᱤᱫᱽᱨᱟᱹ ᱠᱷᱚᱱᱟᱜ᱾ ᱟᱫᱚ ᱚᱱᱟᱛᱮ ᱠᱟᱹᱴᱤᱡ ᱛᱤ ᱛᱮᱜᱮ ᱠᱚ ᱨᱚᱪ ᱨᱚᱪ ᱠᱚ ᱪᱟᱜᱟᱲ ᱧᱚᱜᱟ, ᱵᱟᱠᱚ ᱜᱮᱫᱟ᱾ ᱠᱟᱹᱴᱤᱡ ᱤᱧ ᱟᱹᱨᱩᱵ ᱧᱚᱜᱟᱜᱼᱟ, ᱵᱟᱡᱟᱨ ᱨᱮᱱᱟᱜ ᱢᱩᱱᱜᱟᱹ ᱟᱲᱟᱜ ᱠᱟᱱᱟ ᱛᱚ, ᱠᱟᱹᱴᱤᱡ ᱟᱹᱨᱩᱵ ᱧᱚᱜᱟᱜ ᱦᱩᱭᱩᱜᱼᱟ᱾ ᱟᱹᱛᱩ ᱚᱲᱟᱜ ᱥᱮᱱ ᱨᱮᱫᱚ ᱵᱟᱞᱮ ᱟᱹᱨᱩᱵ ᱜᱮᱭᱟ, ᱟᱫᱚ ᱱᱚᱰᱮ ᱫᱚ ᱠᱟᱹᱴᱤᱡ ᱤᱧ ᱟᱹᱨᱩᱵ ᱧᱚᱜᱟᱜ ᱠᱟᱱᱟ᱾ ᱠᱟᱹᱴᱤᱡ ᱟᱹᱨᱩᱵ ᱧᱚᱜ ᱠᱟᱛᱮ ᱜᱮ ᱱᱟᱥᱮ ᱱᱟᱥᱮ, ᱰᱷᱮᱨ ᱫᱚ ᱵᱟᱝ, ᱵᱟᱨ ᱫᱷᱟᱣ ᱜᱟᱱᱤᱧ ᱟᱹᱨᱩᱵ ᱧᱚᱜᱟᱜᱼᱟ ᱱᱟᱦᱟᱜ᱾ ᱟᱨ ᱚᱱᱟ ᱫᱟᱜ ᱛᱮᱫ ᱦᱟᱴᱟᱜ ᱨᱤᱧ ᱚᱣᱟᱨ ᱛᱤᱧ ᱦᱤᱸᱡᱨᱟᱹᱣ ᱦᱚᱪᱚᱭᱟ᱾ ᱫᱟᱜ ᱢᱮᱥᱟ ᱫᱚ ᱟᱹᱰᱤ ᱜᱷᱟᱹᱲᱤᱡ ᱢᱩᱱᱜᱟᱹ ᱟᱲᱟᱜ ᱫᱚ ᱜᱷᱟᱱᱴᱟ ᱞᱮᱠᱷᱟᱱ ᱫᱚ ᱟᱨᱦᱚᱸ ᱟᱨᱟᱜᱚᱜᱼᱟ᱾ ᱫᱟᱜ ᱛᱟᱦᱮᱱ ᱠᱷᱟᱱ ᱫᱚ ᱟᱹᱰᱤ ᱜᱷᱟᱹᱲᱤᱡ ᱜᱷᱟᱱᱴᱟ ᱦᱩᱭᱩᱜᱼᱟ, ᱫᱟᱜ ᱟᱸᱡᱮᱫ ᱛᱮ ᱥᱚᱢᱚᱭᱮ ᱦᱟᱛᱟᱣᱟ᱾ ᱟᱫᱚ ᱚᱱᱟᱛᱮ ᱚᱣᱟᱨ ᱦᱤᱸᱡᱨᱟᱹᱣᱟᱹᱧ, ᱦᱤᱸᱡᱨᱟᱹᱣ ᱠᱟᱛᱮ ᱟᱫᱚᱧ ᱠᱚᱨᱦᱟᱭᱟ᱾ ᱟᱨ ᱠᱚᱨᱦᱟᱭᱟᱹᱧ ᱥᱮᱧ ᱪᱤᱠᱟᱹᱭᱟ ᱱᱟᱦᱟᱜ, ᱚᱱᱟ ᱫᱚ ᱛᱟᱭᱚᱢ ᱢᱟᱲᱟᱝ ᱥᱮᱫ ᱵᱚᱱ ᱧᱮᱞᱟ᱾ ᱱᱤᱛᱚᱜ ᱫᱚᱧ ᱟᱹᱨᱩᱵ ᱧᱚᱜᱮᱜᱼᱟ᱾ ᱱᱚᱜᱼᱚᱭ ᱟᱹᱨᱩᱵ ᱦᱩᱭ ᱜᱚᱫᱚᱜ ᱠᱟᱱᱟ᱾ ᱟᱫᱚ ᱠᱟᱹᱴᱤᱡ ᱤᱧ ᱟᱹᱨᱩᱵ ᱧᱚᱜᱟᱜ ᱠᱟᱱᱟ, ᱟᱹᱨᱩᱵ ᱯᱷᱟᱨᱪᱟ ᱧᱚᱜᱮᱜ ᱟᱹᱧ᱾ ᱵᱟᱨ ᱫᱷᱟᱣ ᱤᱧ ᱟᱹᱨᱩᱵᱟ, ᱰᱷᱮᱨ ᱫᱷᱟᱣ ᱫᱚ ᱵᱟᱹᱧ ᱟᱹᱨᱩᱵᱮᱜᱼᱟ᱾ ᱟᱨ ᱤᱱᱠᱟᱹ ᱵᱟᱨ ᱫᱷᱟᱣ ᱜᱟᱱ ᱜᱮ ᱟᱹᱨᱩᱵ ᱦᱩᱭᱩᱜᱼᱟ, ᱵᱮᱥᱤ ᱫᱚ ᱵᱟᱝ ᱟᱹᱨᱩᱵ ᱫᱚᱨᱠᱟᱨᱚᱜᱼᱟ᱾ ᱟᱫᱚ ᱟᱹᱨᱩᱵ ᱠᱟᱛᱮ ᱫᱟᱜ, ᱚᱱᱟ ᱦᱟᱴᱟᱜ ᱨᱤᱧ ᱟᱨᱚᱧ ᱚᱣᱟᱨ ᱦᱤᱸᱡᱨᱟᱹᱣ ᱠᱟᱜᱼᱟ᱾ ᱫᱟᱜ ᱛᱮᱫ ᱫᱚ ᱡᱚᱛᱚ ᱦᱤᱸᱡᱨᱟᱹᱣ ᱦᱚᱪᱚᱭᱟᱹᱧ, ᱵᱟᱠᱷᱟᱱ ᱟᱹᱰᱤ ᱜᱷᱟᱹᱲᱤᱡ ᱛᱮᱫᱚ ᱱᱚᱣᱟ ᱫᱚ ᱟᱨᱟᱜᱚᱜ ᱜᱮᱭᱟ᱾ ᱟᱫᱚ ᱡᱟᱛᱮ ᱥᱚᱵᱩᱡ ᱜᱮ ᱛᱟᱦᱮᱱ ᱢᱟ, ᱚᱱᱠᱟ ᱞᱮᱠᱟ ᱫᱟᱜ ᱫᱚ ᱦᱤᱸᱡᱨᱟᱹᱣ ᱦᱩᱭᱩᱜᱼᱟ᱾ ᱟᱨ ᱱᱤᱛᱚᱜ ᱫᱚ ᱱᱚᱣᱟ ᱢᱟᱹᱥᱨᱤ ᱫᱟᱹᱞᱤᱧ ᱟᱹᱨᱩᱵ ᱮᱫᱟ᱾ ᱱᱚᱣᱟ ᱫᱚ ᱢᱟᱹᱥᱨᱤ ᱫᱟᱹᱞ ᱵᱚ ᱪᱤᱱᱦᱟᱹᱣ ᱜᱮᱭᱟ ᱡᱚᱛᱚ ᱦᱚᱲ ᱜᱮ ᱱᱚᱣᱟ ᱫᱚ᱾ ᱟᱨ ᱱᱚᱣᱟ ᱢᱟᱹᱥᱨᱤ ᱫᱟᱹᱞ ᱟᱹᱨᱩᱵ ᱠᱟᱛᱮ ᱱᱚᱣᱟᱧ ᱪᱚᱸᱫᱟᱭᱟ ᱱᱤᱛᱚᱜ ᱫᱚ᱾ ᱟᱨ ᱢᱩᱱᱜᱟᱹ ᱟᱲᱟᱜ ᱫᱚ ᱢᱟᱹᱥᱨᱤ ᱫᱟᱹᱞ ᱥᱟᱞᱟᱜ ᱜᱮ ᱵᱮᱥᱤ ᱠᱷᱟᱴᱟᱜᱼᱟ᱾ ᱵᱟᱠᱷᱟᱱ ᱡᱚᱛᱚ ᱫᱟᱹᱞ ᱥᱟᱞᱟᱜ ᱜᱮ ᱴᱷᱤᱠ ᱜᱮᱭᱟ, ᱠᱤᱱᱛᱩ ᱢᱟᱥᱨᱤ ᱫᱟᱹᱞ ᱥᱟᱞᱟᱜ ᱫᱚ ᱟᱨᱚ ᱠᱟᱹᱴᱤᱡ ᱵᱮᱥ ᱫᱷᱟᱨᱟ ᱵᱩᱡᱷᱟᱹᱜᱼᱟ᱾ ᱮᱴᱟᱜ ᱫᱟᱹᱞ ᱠᱚᱨᱮ ᱠᱷᱚᱱ ᱫᱚ ᱢᱟᱥᱨᱤ ᱫᱟᱹᱞ ᱥᱟᱞᱟᱜ ᱜᱮ ᱡᱩᱛ ᱵᱩᱡᱷᱟᱹᱜᱼᱟ᱾ ᱟᱨ ᱱᱚᱜᱼᱚᱭ ᱯᱮᱸᱭᱟᱡᱽ, ᱢᱟᱹᱨᱤᱪ ᱠᱚ ᱟᱨ ᱨᱟᱹᱥᱩᱱ ᱠᱚᱧ ᱩᱨ ᱨᱮᱰᱤ ᱠᱟᱜ ᱠᱟᱱᱟ᱾ ᱟᱨ ᱢᱟᱲᱟᱝ ᱫᱚ ᱫᱟᱹᱞ ᱤᱧ ᱦᱮᱰᱮᱡ ᱤᱥᱤᱱ ᱧᱚᱜᱮᱜᱼᱟ, ᱠᱟᱹᱴᱤᱡ ᱤᱥᱤᱱ ᱧᱚᱜ ᱦᱩᱭᱩᱜᱼᱟ᱾ ᱫᱚᱢᱮ ᱫᱚ ᱵᱟᱹᱧ ᱤᱥᱤᱱᱟ ᱱᱟᱦᱟᱜ, ᱚᱱᱟ ᱦᱚᱸ ᱠᱟᱹᱴᱤᱡ ᱜᱚᱴᱟ ᱜᱚᱴᱟ ᱜᱤᱧ ᱫᱚᱦᱚᱭᱟ, ᱩᱱᱟᱹᱜ ᱫᱚ ᱵᱟᱹᱧ ᱞᱮ ᱩᱛᱟᱹᱨ ᱦᱚᱪᱚᱭᱟ᱾ ᱟᱨ ᱱᱚᱣᱟ ᱯᱮᱸᱭᱟᱡᱽ ᱢᱟᱹᱨᱤᱪ, ᱟᱨ ᱵᱮᱥᱤ ᱯᱮᱸᱭᱟᱡᱽ ᱫᱚ ᱵᱟᱹᱧ ᱞᱟᱜᱟᱣ ᱮᱫᱟ, ᱢᱤᱫᱴᱟᱝ ᱥᱮᱬᱟ ᱯᱮᱸᱭᱟᱡᱽ ᱤᱧ ᱦᱟᱯ ᱟᱠᱟᱫᱟ, ᱚᱱᱟ ᱦᱟᱯ ᱯᱮᱸᱭᱟᱡᱽ ᱜᱮ᱾ ᱟᱨ ᱱᱚᱜᱼᱚᱭ ᱨᱟᱹᱥᱩᱱ, ᱨᱟᱹᱥᱩᱱᱤᱧ ᱪᱷᱟᱰᱟᱣ ᱠᱟᱫᱟ, ᱚᱱᱟ ᱨᱟᱹᱥᱩᱱ ᱦᱚᱸᱧ ᱞᱟᱜᱟᱣᱟᱜᱼᱟ, ᱡᱮᱦᱮᱛᱩ ᱟᱲᱟᱜ ᱠᱟᱱᱟ, ᱤᱧ ᱫᱚᱧ ᱞᱟᱜᱟᱣᱟᱜᱼᱟ᱾ ᱟᱨ ᱨᱟᱹᱥᱩᱱ ᱫᱚ ᱟᱲᱟᱜ ᱨᱮᱫᱚᱧ ᱞᱟᱜᱟᱣᱟᱜ ᱜᱮᱭᱟ᱾ ᱟᱨ ᱱᱚᱜᱼᱚᱭ ᱢᱩᱱᱜᱟᱹ ᱟᱲᱟᱜ ᱱᱚᱜᱼᱚᱭ ᱱᱟᱦᱟᱜ ᱤᱧ ᱟᱹᱨᱩᱵ ᱠᱟᱛᱮᱧ ᱦᱤᱸᱡᱨᱟᱹᱣ ᱠᱮᱜᱼᱟ, ᱦᱤᱸᱡᱨᱟᱹᱣ ᱠᱟᱛᱮ ᱱᱤᱛᱚᱜ ᱫᱚ ᱱᱚᱣᱟ ᱨᱤᱧ ᱫᱚᱦᱚ ᱟᱠᱟᱜᱼᱟ᱾ ᱟᱨ ᱫᱟᱹᱞ ᱱᱚᱜᱼᱚᱭ ᱤᱥᱤᱱ ᱮᱱᱟ, ᱫᱟᱹᱞ ᱵᱚ ᱧᱮᱞᱮᱜᱼᱟ᱾ ᱚᱱᱟ ᱜᱚᱴᱟ ᱜᱚᱴᱟ ᱜᱮᱭᱟ, ᱤᱥᱤᱱ ᱛᱮᱫ ᱤᱥᱤᱱ ᱟᱠᱟᱱᱟ, ᱠᱤᱱᱛᱩ ᱜᱚᱞᱟ ᱫᱚ ᱵᱟᱝ ᱜᱚᱞᱟ ᱩᱛᱟᱹᱨ ᱟᱠᱟᱱᱟ, ᱜᱚᱴᱟ ᱜᱚᱴᱟ ᱜᱮ ᱢᱮᱱᱟᱜᱼᱟ, ᱫᱟᱱᱟ ᱫᱟᱱᱟ ᱟᱨᱠᱤ, ᱡᱟᱦᱟᱸ ᱠᱚ ᱢᱮᱱᱟ ᱫᱟᱱᱟ ᱫᱟᱱᱟ᱾ ᱚᱱᱟ ᱫᱚ ᱢᱤᱫ ᱫᱷᱟᱨᱮᱧ ᱫᱚᱦᱚᱭᱟ᱾ ᱫᱟᱜ ᱠᱟᱹᱴᱤᱡ ᱤᱧ ᱞᱟᱜᱟᱣᱟᱜᱼᱟ, ᱫᱟᱜ ᱠᱚ, ᱵᱩᱞᱩᱝ ᱠᱚ, ᱥᱟᱥᱟᱝ ᱠᱚᱧ ᱞᱟᱜᱟᱣ ᱩᱛᱟᱹᱨᱟᱜᱼᱟ, ᱱᱚᱣᱟ ᱨᱮᱜᱮᱧ ᱞᱟᱜᱟᱣᱟᱜᱼᱟ᱾ ᱚᱱᱟ ᱵᱩᱞᱩᱝ ᱟᱨ ᱥᱟᱥᱟᱝ ᱠᱚ ᱞᱟᱜᱟᱣ ᱩᱛᱟᱹᱨᱟᱜ ᱟᱹᱧ᱾ ᱟᱨ ᱤᱧ ᱜᱷᱟᱱᱴᱟ ᱢᱮᱥᱟᱭᱟ᱾ ᱫᱟᱹᱞ ᱫᱚ ᱮᱴᱟᱜ ᱨᱤᱧ ᱩᱪᱟᱹᱲ ᱠᱮᱜᱼᱟ, ᱟᱫᱚ ᱚᱱᱟ ᱠᱚᱲᱦᱟᱧ ᱫᱷᱤᱯᱟᱹᱣ ᱠᱮᱫᱟ, ᱠᱚᱲᱦᱟ ᱨᱮ ᱥᱩᱱᱩᱢᱤᱧ ᱫᱩᱞᱟ᱾ ᱱᱤᱛᱚᱜ ᱫᱚ ᱠᱚᱲᱦᱟ ᱠᱟᱹᱴᱤᱡ ᱤᱧ ᱞᱚᱞᱚ ᱦᱚᱪᱚ ᱠᱟᱜᱼᱟ, ᱥᱩᱱᱩᱢ ᱠᱟᱹᱴᱤᱡ ᱤᱧ ᱫᱩᱞᱟ, ᱫᱚᱢᱮ ᱰᱷᱮᱨ ᱫᱚ ᱵᱟᱹᱧ ᱥᱩᱱᱩᱢᱟᱜ ᱠᱟᱱᱟ, ᱠᱷᱟᱹᱞᱤ ᱚᱞᱯᱚ ᱫᱷᱟᱨᱟ ᱠᱷᱟᱱ ᱜᱮ ᱦᱩᱭᱩᱜᱼᱟ ᱱᱟᱦᱟᱜ᱾ ᱟᱨ ᱫᱟᱹᱞ ᱨᱮᱫᱚ ᱤᱧ ᱫᱚ ᱮᱢᱱᱤ ᱦᱚᱸ ᱚᱞᱯᱚ ᱥᱩᱱᱩᱢ ᱜᱤᱧ ᱞᱟᱜᱟᱣᱟ, ᱟᱨ ᱠᱚᱢ ᱜᱮ ᱟᱞᱮ ᱫᱚ ᱥᱩᱱᱩᱢ ᱫᱚᱞᱮ ᱡᱚᱢᱟ, ᱟᱨ ᱚᱱᱠᱟ ᱰᱷᱮᱨ ᱫᱚ ᱵᱟᱞᱮ ᱡᱚᱢᱟ᱾ ᱟᱨ ᱥᱩᱱᱩᱢ ᱦᱚᱸ ᱚᱱᱮ ᱞᱚᱞᱚᱭᱮᱱᱟ, ᱞᱚᱞᱚ ᱠᱟᱛᱮ ᱱᱤᱛᱚᱜ ᱚᱱᱮ ᱯᱮᱸᱭᱟᱡᱽ ᱠᱚ, ᱨᱟᱹᱥᱩᱱ ᱢᱟᱲᱟᱝ ᱤᱧ ᱠᱷᱟᱸᱡᱚ ᱠᱮᱫᱟ, ᱨᱟᱹᱥᱩᱱ ᱠᱟᱹᱴᱤᱡ ᱤᱧ ᱵᱷᱟᱡᱟ ᱧᱚᱜ ᱦᱚᱪᱚᱣᱟᱜ ᱛᱮ ᱯᱮᱸᱭᱟᱡᱽ, ᱛᱟᱨᱯᱚᱨᱮ ᱢᱟᱹᱨᱤᱪ ᱤᱧ ᱠᱷᱟᱸᱡᱚ ᱩᱛᱟᱹᱨᱮᱜᱼᱟ᱾ ᱟᱨ ᱢᱟᱹᱨᱤᱪ ᱤᱧ ᱠᱷᱟᱸᱡᱚ ᱠᱮᱜᱼᱟ, ᱚᱱᱟ ᱠᱟᱹᱴᱤᱡ ᱱᱟᱥᱮ ᱱᱟᱥᱮᱧ ᱵᱷᱟᱡᱟ ᱧᱚᱜᱟ, ᱵᱷᱟᱡᱟ ᱵᱷᱟᱡᱟ ᱧᱚᱜᱚᱜᱼᱟ, ᱟᱨᱟᱜ ᱟᱨᱟᱜ, ᱟᱨᱟᱜ ᱟᱨᱟᱜ ᱤᱧ ᱠᱷᱟᱸᱡᱚᱭᱟ᱾ ᱱᱤᱛᱚᱜ ᱫᱚ ᱚᱱᱮᱧ ᱟᱹᱨᱩᱵ ᱠᱟᱜ ᱫᱚ, ᱟᱫᱚ ᱫᱟᱜ ᱠᱚᱨᱮ ᱦᱤᱸᱡᱨᱟᱹᱣ ᱠᱟᱜ ᱟᱹᱧ, ᱟᱫᱚ ᱫᱟᱜ ᱫᱚ ᱵᱮᱥᱤ ᱫᱚ ᱵᱟᱹᱪᱩᱜ ᱟᱱᱟ, ᱱᱟᱥᱮ ᱱᱟᱥᱮ ᱦᱚᱭᱛᱳ ᱟᱲᱟᱜ ᱨᱮᱫᱚ ᱞᱟᱥᱟ ᱛᱟᱦᱮᱱ ᱜᱮᱭᱟ, ᱩᱱᱟᱹᱜ ᱫᱚ ᱵᱟᱝᱟ᱾ ᱢᱩᱱᱜᱟᱹ ᱟᱲᱟᱜ ᱨᱮᱫᱚ ᱟᱨᱦᱚᱸ ᱵᱟᱝ ᱛᱟᱦᱮᱱᱟ ᱰᱷᱮᱨ ᱫᱚ ᱞᱟᱥᱟ ᱠᱚᱫᱚ᱾ ᱟᱨ ᱢᱩᱱᱜᱟᱹ ᱟᱲᱟᱜ ᱨᱮ ᱟᱞᱟᱫᱟ ᱛᱮ ᱠᱟᱹᱴᱤᱡ ᱫᱷᱟᱨᱟᱧ ᱵᱩᱞᱩᱝᱟᱜᱼᱟ, ᱮᱱᱟ ᱡᱮᱦᱮᱛᱩ ᱫᱟᱹᱞ ᱨᱮᱫᱚ ᱱᱟᱦᱟᱜ ᱤᱧ ᱵᱩᱞᱩᱝ ᱠᱟᱜᱼᱟ, ᱟᱫᱚ ᱫᱟᱹᱞ ᱨᱮᱫᱚ ᱵᱟᱹᱧ, ᱚᱱᱟᱛᱮ ᱠᱟᱹᱡ ᱠᱚᱢ ᱫᱷᱟᱨᱟᱧ ᱵᱩᱞᱩᱝᱟᱜ ᱠᱟᱱᱟ᱾ ᱟᱨ ᱤᱧ ᱫᱚ ᱟᱲᱟᱜ ᱨᱮᱦᱚᱸᱧ ᱥᱟᱥᱟᱝ ᱟᱜ ᱜᱮᱭᱟ, ᱥᱟᱥᱟᱝ ᱢᱤᱫ ᱠᱟᱹᱡ ᱫᱷᱟᱨᱟᱧ ᱞᱟᱜᱟᱣ ᱟᱫᱟ, ᱢᱤᱫ ᱪᱤᱢᱴᱤ ᱜᱟᱱ ᱥᱟᱥᱟᱝ᱾ ᱟᱫᱚᱧ ᱤᱥᱤᱱ ᱠᱮᱜᱼᱟ ᱟᱨ ᱱᱚᱣᱟ ᱫᱟᱹᱞᱤᱧ ᱫᱩᱞ ᱢᱮᱥᱟ ᱠᱮᱜᱼᱟ᱾ ᱟᱯᱮ ᱱᱚᱝᱠᱟ ᱵᱮᱱᱟᱣ ᱛᱟᱵᱚᱱ ᱯᱮ, ᱱᱚᱝᱠᱟ ᱵᱮᱱᱟᱣ ᱠᱟᱛᱮ ᱡᱚᱢ ᱛᱟᱵᱚᱱ ᱯᱮ, ᱟᱹᱰᱤ ᱵᱮᱥ ᱵᱩᱡᱷᱟᱹᱜᱼᱟ᱾ ᱟᱨ ᱡᱟᱦᱟᱸᱭ ᱠᱚᱯᱮ ᱡᱚᱢ ᱟᱠᱟᱜᱼᱟ, ᱩᱱᱠᱩ ᱢᱟ ᱱᱟᱦᱟᱜ ᱯᱮ ᱴᱷᱤᱠᱟᱹ ᱟᱠᱟᱫ ᱜᱮᱭᱟ ᱪᱮᱫ ᱞᱮᱠᱟ ᱥᱤᱵᱤᱞ ᱵᱩᱡᱷᱟᱹᱜᱼᱟ᱾ ᱦᱮᱸ, ᱟᱹᱰᱤ ᱟᱹᱰᱤ ᱢᱚᱡᱽ ᱜᱮ ᱵᱩᱡᱷᱟᱹᱜᱼᱟ᱾ ᱱᱚᱝᱠᱟ ᱤᱥᱤᱱ ᱠᱟᱛᱮ ᱡᱚᱢ ᱛᱟᱵᱚᱱ ᱯᱮ᱾ ᱟᱨ ᱡᱟᱦᱟᱸᱭ ᱠᱚ ᱵᱟᱯᱮ ᱡᱚᱢ ᱟᱠᱟᱫᱼᱟ, ᱱᱚᱝᱠᱟ ᱵᱮᱱᱟᱣ ᱛᱟᱵᱚᱱ ᱯᱮ, ᱵᱮᱱᱟᱣ ᱠᱟᱛᱮ ᱡᱚᱢ ᱛᱟᱵᱚᱱ ᱯᱮ᱾ ᱟᱨ ᱡᱚᱢ ᱠᱟᱛᱮ ᱪᱮᱫ ᱞᱮᱠᱟ ᱯᱮ ᱵᱩᱡᱷᱟᱹᱣᱟ, ᱠᱚᱢᱮᱱᱴ ᱛᱟᱵᱚᱱ ᱯᱮ, ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱟᱨ ᱯᱮ ᱠᱩᱥᱤᱭᱟᱜ ᱠᱷᱟᱱ ᱫᱚ ᱱᱟᱦᱟᱜ ᱞᱟᱭᱤᱠ ᱛᱟᱵᱚᱱ ᱯᱮ, ᱞᱟᱭᱤᱠ ᱥᱮᱭᱟᱨ ᱛᱟᱵᱚᱱ ᱯᱮ᱾ ᱟᱨ ᱱᱚᱜᱼᱚᱭ ᱯᱮ ᱧᱮᱞᱮᱫ ᱛᱟᱵᱚᱱᱟ, ᱱᱚᱜᱼᱚᱭ ᱤᱥᱤᱱ ᱮᱱᱟ᱾ ᱟᱨ ᱠᱟᱹᱴᱤᱡ ᱤᱭᱟᱹ ᱫᱚ ᱟᱲᱟᱜ ᱫᱟᱹᱞ ᱦᱮᱰᱮᱡᱚᱜ ᱫᱚ ᱜᱚᱨᱚᱢ ᱢᱚᱥᱞᱟ ᱠᱟᱹᱴᱤᱡ ᱤᱧ ᱞᱟᱜᱟᱣᱟᱜ ᱠᱟᱱᱟ ᱟᱨᱚ᱾ ᱟᱨ ᱠᱟᱹᱴᱤᱡ ᱯᱷᱚᱛᱚ ᱯᱷᱚᱛᱚ ᱫᱚ ᱧᱮᱞᱚᱜ ᱜᱮᱭᱟ, ᱧᱮᱞ ᱫᱚ ᱵᱟᱠᱷᱟᱱ ᱦᱟᱸᱜ ᱯᱮ ᱞᱟᱹᱭᱟ ᱪᱮᱫ ᱞᱮᱠᱟ ᱯᱷᱚᱛᱚ ᱯᱷᱚᱛᱚ ᱧᱮᱞᱚᱜ ᱠᱟᱱᱟ, ᱚᱱᱟ ᱫᱚ ᱯᱷᱚᱛᱚᱜ ᱜᱮᱭᱟ᱾ ᱟᱨ ᱜᱚᱨᱚᱢ ᱢᱚᱥᱞᱟᱧ ᱞᱟᱜᱟᱣ ᱟᱫᱟ ᱛᱚ, ᱟᱨᱚ ᱱᱤᱛᱚᱜ ᱫᱚ ᱜᱮᱥ ᱫᱚᱧ ᱠᱚᱢ ᱟᱠᱟᱜᱼᱟ᱾ ᱟᱫᱚ ᱚᱱᱟ ᱫᱚ ᱦᱩᱭᱮᱱᱟ᱾ ᱱᱤᱛᱚᱜ ᱫᱚ ᱤᱬᱤᱡ ᱩᱛᱟᱹᱨᱮᱜ ᱟᱹᱧ, ᱤᱬᱤᱡ ᱠᱟᱛᱮᱧ ᱟᱬᱜᱚᱭᱟ᱾ ᱤᱱᱟᱹ ᱱᱚᱣᱟ ᱫᱚ ᱡᱚᱢ ᱞᱮᱠᱷᱟᱱ ᱜᱮ ᱱᱤᱛᱚᱜ ᱫᱚ ᱜᱟᱱᱚᱜᱼᱟ, ᱵᱮᱥᱤ ᱡᱷᱟᱢᱮᱞᱟ ᱨᱮᱱᱟᱜ ᱫᱚ ᱵᱟᱹᱱᱩᱜ ᱟᱱᱟ ᱱᱚᱣᱟ ᱫᱚ᱾ ᱟᱨ ᱫᱟᱹᱞ ᱟᱨ ᱢᱩᱱᱜᱟᱹ ᱟᱲᱟᱜ, ᱱᱚᱣᱟ ᱫᱚ ᱟᱹᱰᱤ ᱩᱯᱚᱠᱟᱨᱤ ᱜᱮᱭᱟ᱾ ᱟᱨ ᱢᱩᱱᱜᱟᱹ ᱟᱲᱟᱜ ᱫᱚ ᱮᱢᱱᱤ ᱦᱚᱸ ᱥᱚᱨᱤᱨ ᱯᱚᱠᱠᱷᱮ ᱠᱷᱩᱵ ᱜᱮ ᱩᱯᱚᱠᱟᱨᱟ᱾ ᱢᱟ ᱫᱟᱹᱞ ᱨᱮ ᱢᱮᱥᱟ ᱠᱟᱛᱮ ᱩᱛᱩ ᱵᱚ ᱧᱮᱞ ᱠᱮᱜᱼᱟ᱾ ᱟᱫᱚ ᱱᱤᱛᱚᱜ ᱫᱚ ᱠᱟᱹᱴᱤᱡ ᱵᱚ ᱠᱚᱨᱦᱟᱭᱟ᱾ ᱟᱵᱚ ᱫᱚ ᱟᱲᱟᱜ ᱫᱚᱵᱚ ᱠᱚᱨᱦᱟᱭ ᱜᱮᱭᱟ᱾ ᱟᱲᱟᱜ ᱠᱚᱨᱦᱟ ᱫᱚ ᱟᱹᱰᱤ ᱴᱮᱥᱴ ᱜᱮ ᱛᱟᱵᱚᱱᱟ, ᱡᱚᱢ ᱜᱮᱭᱟᱵᱚᱱ ᱟᱹᱰᱤ ᱵᱮᱥ᱾ ᱡᱟᱦᱟᱱ ᱟᱲᱟᱜ ᱜᱮᱵᱚ ᱠᱚᱨᱦᱟᱭ ᱜᱮᱭᱟ ᱟᱵᱚ ᱫᱚ᱾ ᱟᱫᱚ ᱢᱩᱱᱜᱟᱹ ᱟᱲᱟᱜ ᱦᱚᱸ ᱠᱟᱹᱴᱤᱡ ᱵᱚ ᱠᱚᱨᱦᱟᱭᱟ᱾ ᱢᱩᱱᱜᱟᱹ ᱟᱲᱟᱜ ᱫᱚ ᱱᱚᱣᱟ ᱥᱟᱫᱷᱟᱨᱚᱱ ᱥᱤᱢᱯᱤᱞ ᱤᱥᱤᱱ ᱠᱟᱱ ᱛᱟᱵᱚᱱᱟ, ᱡᱚᱛᱚ ᱦᱚᱲ ᱜᱮᱵᱚ ᱤᱥᱤᱱ ᱜᱮᱭᱟ᱾ ᱟᱫᱚ ᱤᱧ ᱤᱧ ᱞᱮᱠᱟᱧ ᱤᱥᱤᱱᱮᱜᱼᱟ, ᱡᱟᱦᱟᱸ ᱞᱮᱠᱟᱧ ᱵᱟᱰᱟᱭᱟ ᱚᱱᱠᱟ ᱱᱟᱦᱟᱜ ᱤᱧ ᱤᱥᱤᱱᱮᱫ ᱛᱟᱵᱚᱱᱟ᱾ ᱟᱨ ᱫᱟᱹᱞ ᱥᱟᱞᱟᱜ ᱢᱟᱵᱚ ᱤᱥᱤᱱ ᱠᱮᱫ ᱜᱮᱭᱟ᱾ ᱟᱨ ᱱᱤᱛᱚᱜ ᱫᱚ ᱠᱚᱨᱦᱟᱭᱟᱵᱚᱱ᱾ ᱟᱫᱚ ᱱᱤᱛᱚᱜ ᱫᱚ ᱨᱚᱦᱚᱲ ᱢᱟᱹᱨᱤᱪ ᱤᱧ ᱞᱟᱜᱟᱣ ᱠᱮᱫᱟ ᱥᱩᱱᱩᱢ ᱨᱮ᱾ ᱮᱱᱟᱝ ᱫᱚ ᱵᱮᱨᱮᱞ ᱢᱟᱹᱨᱤᱪ ᱨᱟᱹᱥᱩᱱ ᱤᱧ ᱞᱟᱜᱟᱣ ᱠᱮᱜᱼᱟ, ᱱᱤᱛᱚᱜ ᱫᱚ ᱨᱟᱹᱥᱩᱱ ᱫᱚ ᱥᱩᱱᱩᱢ ᱨᱮᱫᱚ ᱵᱟᱹᱧ ᱠᱷᱟᱸᱡᱚᱭᱮᱫᱟ᱾ ᱟᱫᱚ ᱨᱚᱦᱚᱲ ᱢᱟᱹᱨᱤᱪ ᱟᱨ ᱯᱮᱸᱭᱟᱡᱽ ᱠᱟᱹᱴᱤᱡ ᱤᱧ ᱠᱷᱟᱸᱡᱚ ᱟᱫᱟ, ᱚᱱᱟ ᱠᱟᱹᱴᱤᱡ ᱤᱧ ᱵᱷᱟᱡᱟ ᱵᱷᱟᱡᱟ ᱧᱚᱜᱟ᱾ ᱵᱷᱟᱡᱟ ᱧᱚᱜ ᱠᱟᱛᱮ ᱚᱱᱟ ᱟᱲᱟᱜ ᱤᱧ ᱠᱷᱟᱸᱡᱚᱭᱟ᱾ ᱚᱱᱮ ᱦᱟᱴᱟᱜ ᱨᱮ, ᱚᱱᱟ ᱫᱚᱧ ᱵᱟᱨ ᱦᱟᱹᱴᱤᱧ ᱞᱮᱫ ᱛᱟᱦᱮᱱᱟ, ᱢᱤᱫ ᱦᱟᱹᱴᱤᱧ ᱫᱚ ᱫᱟᱹᱞ ᱨᱤᱧ ᱢᱮᱥᱟ ᱠᱮᱫᱟ ᱟᱨ ᱢᱤᱫ ᱦᱟᱹᱴᱤᱧ ᱫᱚ ᱱᱚᱜᱼᱚᱭ ᱠᱚᱨᱦᱟᱭᱮᱫᱟᱹᱧ᱾ ᱢᱩᱱᱜᱟᱹ ᱟᱲᱟᱜ ᱫᱚ ᱥᱟᱞᱟ ᱛᱮ ᱛᱤᱱᱟᱹᱜ ᱜᱷᱟᱹᱲᱤᱡ ᱥᱚᱢᱚᱭ ᱦᱟᱛᱟᱣᱟ ᱡᱚᱢ ᱛᱮ, ᱩᱱᱟᱹᱜ ᱜᱷᱟᱹᱲᱤᱡ ᱫᱚ ᱤᱥᱤᱱ ᱛᱮᱫᱚ ᱵᱟᱭ ᱦᱟᱛᱟᱣᱟ᱾ ᱟᱨ ᱵᱩᱞᱩᱝ ᱠᱟᱹᱴᱤᱡ ᱟᱫᱟᱜ ᱞᱮᱠᱟ, ᱵᱩᱞᱩᱝ ᱠᱟᱹᱡ ᱫᱷᱟᱨᱟ ᱠᱚᱢ ᱜᱮᱭᱟ ᱟᱲᱟᱜ ᱦᱚᱸ ᱡᱮᱦᱮᱛᱩ᱾ ᱟᱫᱚ ᱟᱨ ᱛᱟᱨᱯᱚᱨᱮ ᱟᱫᱟ ᱫᱚ ᱡᱮ ᱡᱟᱨ, ᱚᱠᱚᱭ ᱫᱚ ᱵᱮᱥᱤ ᱟᱫᱟ ᱠᱚ ᱡᱚᱢᱟ, ᱚᱠᱚᱭ ᱫᱚ ᱠᱚᱢ᱾ ᱟᱫᱚ ᱫᱟᱜ ᱢᱟᱧ ᱦᱤᱸᱡᱽᱨᱟᱹᱣ ᱪᱟᱵᱟ ᱟᱠᱟᱫ, ᱛᱟᱦᱚᱞᱮ ᱠᱟᱹᱡ ᱛᱟᱞᱟᱝ ᱫᱟᱜ ᱤᱧ ᱪᱷᱤᱴᱠᱟᱹᱣ ᱟᱫᱟ᱾ ᱟᱨ ᱥᱟᱥᱟᱝ ᱠᱟᱹᱴᱤᱡ ᱤᱧ ᱞᱟᱜᱟᱣᱟᱜ ᱠᱟᱱᱟ᱾ ᱤᱧ ᱫᱚ ᱥᱟᱥᱟᱝ ᱫᱚᱧ ᱞᱟᱜᱟᱣᱟᱜ ᱜᱮᱭᱟ᱾ ᱟᱨ ᱨᱤᱛᱤᱡ ᱛᱤᱡᱩ ᱠᱚᱠᱚ ᱛᱟᱦᱮᱱ ᱠᱷᱟᱱᱤᱧ ᱢᱮᱱᱟ ᱩᱱᱠᱩ ᱠᱚᱣᱟᱜ ᱵᱤᱥ ᱠᱚ ᱠᱟᱹᱴᱤᱡ ᱠᱚᱢ ᱧᱚᱜᱚᱜᱼᱟ᱾ ᱟᱨ ᱨᱟᱹᱥᱩᱱ ᱠᱟᱹᱴᱤᱡ ᱱᱤᱛ, ᱮᱱᱟᱝ ᱫᱚ ᱥᱩᱱᱩᱢ ᱨᱤᱧ ᱠᱷᱟᱸᱡᱚ ᱠᱮᱫᱟ, ᱱᱤᱛ ᱫᱚ ᱟᱲᱟᱜ ᱨᱮᱜᱮᱧ ᱠᱷᱟᱸᱡᱚᱣᱟᱜ ᱠᱟᱱᱟ᱾ ᱨᱟᱹᱥᱩᱱ ᱟᱨ ᱱᱚᱣᱟ ᱨᱟᱹᱥᱩᱱ ᱨᱮᱱᱟᱜ ᱥᱚ ᱦᱚᱸ ᱢᱤᱫᱴᱟᱝ ᱟᱹᱰᱤ ᱪᱮᱦᱨᱟ ᱥᱚᱣᱟ᱾ ᱟᱨ ᱚᱠᱚᱭ ᱯᱮ ᱞᱟᱜᱟᱣᱟ ᱥᱮ ᱵᱟᱝᱟ, ᱛᱚᱵᱮ ᱞᱟᱜᱟᱣ ᱠᱟᱛᱮ ᱡᱚᱢ ᱜᱮᱞᱟᱭ ᱯᱮ᱾ ᱚᱱᱟ ᱟᱬᱜᱚ ᱞᱟᱦᱟᱨᱮ ᱞᱟᱜᱟᱣᱟᱜ ᱢᱮ, ᱟᱹᱰᱤ ᱪᱮᱦᱨᱟ ᱵᱩᱡᱷᱟᱹᱜᱼᱟ, ᱟᱹᱰᱤ ᱪᱮᱦᱨᱟ ᱥᱚᱣᱟ᱾ ᱛᱚᱵᱮ ᱛᱮᱦᱮᱧᱟᱜ ᱵᱷᱤᱰᱤᱭᱳ ᱫᱚ ᱱᱤᱱ ᱡᱷᱟᱹᱞ ᱜᱮ ᱛᱟᱵᱚᱱᱟ, ᱱᱚᱰᱮ ᱜᱮᱵᱚ ᱢᱩᱪᱟᱹᱫᱮᱜᱼᱟ᱾ ᱯᱚᱨᱮᱨ ᱵᱷᱤᱰᱤᱭᱳ ᱨᱮᱵᱚ ᱧᱟᱯᱟᱢᱚᱜᱼᱟ᱾ ᱥᱟᱱᱟᱢ ᱠᱚᱜᱮ ᱡᱚᱦᱟᱨ᱾